ᱡᱚᱭ ᱢᱟᱹᱥᱤ ᱡᱤᱥᱩ ᱢᱟᱨᱟᱝ᱾ ᱮ ᱠᱷᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱤᱦᱤᱧ ᱫᱚ 26ᱟᱜ ᱨᱚᱵᱤᱵᱟᱨ ᱨᱮ ᱢᱮᱱᱟᱜ ᱵᱚᱱᱟ᱾ ᱛᱤᱦᱤᱧᱟᱜ ᱯᱟᱹᱦᱤᱞ ᱯᱟᱴ ᱫᱚ ᱮᱡᱮᱠᱤᱭᱮᱞᱟᱜ ᱯᱩᱛᱷᱤ, ᱫᱚᱥᱟᱨ ᱯᱟᱴ ᱫᱚ ᱯᱷᱤᱞᱤᱯᱤᱭᱳᱣᱟᱜ ᱪᱤᱴᱷᱤ, ᱛᱮᱥᱟᱨ ᱫᱚ ᱢᱟᱛᱷᱤᱭᱟᱜ ᱵᱷᱟᱹᱜᱤ ᱥᱚᱢᱵᱟᱫ᱾ ᱫᱮᱞᱟ ᱵᱚᱱ ᱟᱸᱡᱚᱢᱟ᱾ ᱯᱟᱹᱦᱤᱞ ᱯᱟᱴ, ᱮᱡᱮᱠᱤᱭᱮᱞᱟᱜ ᱯᱩᱛᱷᱤ ᱠᱷᱚᱱᱟᱜ 18 ᱨᱮᱭᱟᱜ 25 ᱠᱷᱚᱱ 28 ᱦᱟᱹᱴᱤᱧ ᱦᱟᱹᱵᱤᱡ᱾ ᱮᱱᱦᱚᱸ ᱟᱯᱮ ᱯᱮ ᱢᱮᱱᱮᱫ ᱠᱟᱱᱟ, ᱯᱨᱚᱵᱷᱩᱣᱟᱜ ᱠᱟᱹᱢᱤ ᱫᱚ ᱵᱮᱦᱚᱠ ᱜᱮᱭᱟ᱾ ᱟᱸᱡᱚᱢ ᱯᱮ, ᱮ ᱤᱥᱨᱟᱭᱮᱞ ᱜᱷᱟᱨᱚᱸᱡᱽ ᱨᱮᱱ ᱠᱚ, ᱪᱮᱫ ᱤᱧᱟᱜ ᱵᱮᱣᱦᱟᱨ ᱜᱮ ᱵᱮᱦᱚᱠᱟ? ᱪᱮᱫ ᱟᱯᱮ ᱯᱮ ᱠᱟᱹᱢᱤ ᱠᱟᱱ ᱚᱱᱟ ᱫᱚ ᱵᱚᱨᱪᱚᱝ ᱵᱟᱝ ᱵᱮᱦᱚᱠᱟ? ᱫᱷᱚᱨᱚᱢ ᱦᱚᱲ ᱫᱚ ᱟᱭᱟᱜ ᱫᱷᱚᱨᱚᱢ ᱵᱟᱹᱜᱤ ᱠᱟᱛᱮ ᱠᱟᱹᱭᱮᱫ ᱠᱷᱟᱱ ᱟᱨ ᱚᱱᱟ ᱤᱭᱟᱹᱛᱮ ᱜᱩᱡᱩᱜ ᱠᱷᱟᱱ, ᱩᱱᱤ ᱫᱚ ᱟᱭᱟᱜ ᱵᱟᱹᱲᱤᱡ ᱠᱟᱹᱢᱤ ᱠᱮᱫ ᱜᱩᱱᱟᱹᱜ ᱛᱮᱭᱮ ᱜᱩᱡᱩᱜ ᱠᱟᱱᱟ᱾ ᱟᱨ ᱵᱮᱫᱷᱚᱨᱚᱢ ᱦᱚᱲ ᱫᱚ ᱫᱷᱚᱨᱚᱢ ᱟᱨ ᱦᱚᱠ ᱨᱩᱣᱟᱹᱲ ᱞᱟᱹᱜᱤᱫ ᱠᱟᱹᱭᱮ ᱵᱟᱹᱜᱤ ᱞᱮᱠᱷᱟᱱ, ᱩᱱᱤ ᱫᱚᱭ ᱡᱤᱣᱤᱫ ᱛᱟᱦᱮᱱ ᱞᱮᱠ ᱠᱟᱱᱟ᱾ ᱮᱱᱛᱮ ᱩᱱᱤ ᱫᱚᱭ ᱵᱩᱡᱷᱟᱹᱣ ᱠᱟᱛᱮ ᱟᱭᱟᱜ ᱥᱟᱱᱟᱢ ᱠᱟᱹᱭ ᱠᱚ ᱠᱷᱚᱱᱮ ᱟᱹᱪᱩᱨ ᱟᱠᱟᱱᱟ᱾ ᱩᱱᱤ ᱫᱚ ᱠᱷᱟᱹᱴᱤ ᱜᱮ ᱡᱤᱣᱮᱫ ᱮ ᱛᱟᱦᱮᱱᱟ, ᱵᱟᱭ ᱜᱩᱡᱩᱜᱼᱟ᱾ ᱫᱚᱥᱟᱨ ᱯᱟᱴ, ᱯᱷᱤᱞᱤᱯᱤᱭᱟᱜ ᱪᱤᱴᱷᱤ ᱠᱷᱚᱱᱟᱜ 2 ᱨᱮᱭᱟᱜ 1 ᱠᱷᱚᱱ 11 ᱦᱟᱹᱴᱤᱧ ᱫᱷᱟᱹᱵᱤᱡ᱾ ᱟᱯᱮ ᱫᱚ ᱡᱩᱫᱤ ᱠᱷᱨᱤᱥᱴ ᱨᱮ ᱡᱟᱦᱟᱱ ᱡᱤᱣᱤ ᱨᱟᱲᱮᱡ ᱢᱮᱱᱟᱜ ᱛᱟᱯᱮ ᱠᱷᱟᱱ, ᱫᱩᱞᱟᱹᱲ ᱠᱷᱚᱱ ᱡᱟᱦᱟᱱ ᱡᱤᱣᱤ ᱡᱩᱰᱟᱹᱥᱤ ᱡᱩᱴᱟᱹᱣ ᱟᱯᱮ ᱠᱷᱟᱱ, ᱥᱮ ᱟᱛᱢᱟ ᱨᱮᱭᱟᱜ ᱦᱮᱞᱢᱮᱞ ᱟᱨ ᱫᱟᱭᱟ ᱢᱟᱭᱟ ᱢᱚᱱ ᱢᱮᱱᱟᱜ ᱛᱟᱯᱮ ᱠᱷᱟᱱ, ᱛᱚᱵᱮ ᱟᱯᱮ ᱫᱚ ᱢᱤᱫ ᱢᱚᱱᱚᱜ ᱯᱮ, ᱤᱧᱟᱜ ᱢᱤᱫ ᱫᱩᱞᱟᱹᱲ, ᱤᱧᱟᱜ ᱢᱤᱫ ᱢᱮᱱ ᱡᱚᱝ ᱟᱨ ᱤᱧᱟᱜ ᱢᱤᱫ ᱢᱮᱱ ᱡᱚᱝ ᱵᱟᱲᱮ ᱛᱟᱦᱮᱱ ᱛᱟᱯᱮ ᱢᱟ᱾ ᱱᱚᱝᱠᱟᱛᱮ ᱟᱯᱮ ᱫᱚ ᱤᱧᱟᱜ ᱨᱟᱹᱥᱠᱟᱹ ᱯᱮ ᱯᱩᱨᱟᱹᱣ ᱛᱤᱧᱟᱹ᱾ ᱟᱯᱮ ᱛᱟᱞᱟᱨᱮ ᱵᱷᱤᱱᱟᱹ ᱵᱷᱤᱱᱤ ᱥᱮ ᱵᱤᱰᱟᱹᱭ ᱫᱚ ᱟᱞᱚ ᱛᱟᱦᱮᱱ ᱛᱟᱯᱮ ᱢᱟ᱾ ᱵᱤᱪᱠᱚᱢ ᱢᱤᱢᱤᱫ ᱦᱚᱲ ᱱᱤᱱᱫᱟᱹᱱ ᱢᱚᱱᱛᱮ ᱟᱯᱮ ᱠᱷᱚᱱ ᱮᱴᱟᱜ ᱠᱚᱫᱚ ᱥᱚᱨᱚᱥ ᱵᱩᱡᱷᱟᱹᱣ ᱟᱠᱚ ᱯᱮ᱾ ᱟᱯᱮ ᱟᱯᱮᱭᱟᱜ ᱵᱷᱟᱹᱞᱟᱹᱭ ᱵᱟᱝ ᱠᱟᱛᱮ ᱮᱴᱟᱜ ᱠᱚᱣᱟᱜ ᱵᱷᱟᱹᱞᱟᱹᱭ ᱵᱟᱲᱮ ᱵᱮᱸᱜᱮᱫ ᱟᱜ ᱯᱮ᱾ ᱤᱧᱟᱜ ᱢᱤᱫ ᱢᱚᱱ ᱵᱟᱲᱮ ᱛᱟᱦᱮᱱ ᱛᱟᱯᱮ ᱢᱟ, ᱚᱱᱮ ᱚᱠᱟ ᱫᱚ ᱠᱷᱨᱤᱥᱴ ᱡᱤᱥᱩ ᱛᱟᱦᱮᱸ ᱠᱟᱱ ᱛᱟᱭ᱾ ᱩᱱᱤ ᱚᱠᱚᱭ ᱫᱚ ᱥᱚᱵᱷᱟᱵ ᱞᱮᱠᱟᱛᱮ ᱤᱥᱥᱚᱨ ᱨᱮ ᱛᱟᱦᱮᱸ ᱠᱟᱱ ᱨᱮᱦᱚᱸ, ᱤᱥᱥᱚᱨ ᱵᱟᱨᱟᱵᱟᱨᱤ ᱦᱩᱭᱩᱜ ᱵᱟᱭ ᱢᱮᱱ ᱞᱮᱫ, ᱢᱮᱱᱠᱷᱟᱱ ᱩᱱᱤ ᱫᱚ ᱢᱤᱫᱴᱮᱱ ᱜᱩᱛᱤᱭᱟᱜ ᱥᱚᱵᱷᱟᱵ ᱦᱟᱛᱟᱣ ᱠᱟᱛᱮ ᱟᱡ ᱛᱮᱫ ᱜᱮ ᱟᱹᱡᱟᱹᱣᱲᱤᱭᱮᱱᱟ ᱟᱨ ᱢᱟᱱᱣᱟ ᱠᱚ ᱞᱮᱠᱟᱱ ᱩᱨᱜᱟᱹᱱᱮ ᱦᱟᱛᱟᱣᱟᱱᱟ᱾ ᱢᱟᱱᱣᱟ ᱢᱩᱴᱷᱟᱹᱱ ᱦᱟᱛᱟᱣ ᱠᱟᱛᱮ ᱩᱱᱤ ᱫᱚ ᱟᱨ ᱛᱮᱫ ᱛᱮᱭᱮ ᱢᱩᱴᱷᱟᱹᱱ ᱮᱱᱟ ᱟᱨ ᱜᱩᱡᱩᱜ ᱦᱟᱹᱵᱤᱡ, ᱠᱩᱨᱩᱥ ᱨᱮᱭᱟᱜ ᱜᱩᱡᱩᱜ ᱦᱟᱹᱵᱤᱡ ᱜᱮᱭᱮ ᱜᱚᱵᱚᱞ ᱞᱮᱱᱟ᱾ ᱚᱱᱟ ᱤᱭᱟᱹᱛᱮ ᱤᱥᱥᱚᱨ ᱫᱚ ᱩᱱᱤᱭᱮ ᱢᱟᱨᱟᱝ ᱩᱛᱟᱹᱨ ᱠᱮᱫᱮᱭᱟ ᱟᱨ ᱥᱟᱱᱟᱢ ᱧᱩᱛᱩᱢ ᱠᱷᱚᱱ ᱢᱟᱨᱟᱝ ᱧᱩᱛᱩᱢᱮ ᱮᱢᱟᱫᱮᱭᱟ, ᱡᱮᱢᱚᱱ ᱡᱤᱥᱩᱣᱟᱜ ᱧᱩᱛᱩᱢ ᱛᱮ ᱥᱮᱨᱢᱟ ᱨᱮᱱ ᱠᱚ, ᱫᱷᱟᱹᱨᱛᱤ ᱨᱮᱱ ᱠᱚ ᱟᱨ ᱚᱛ ᱞᱟᱛᱟᱨ ᱨᱮᱱ ᱠᱚᱣᱟᱜ ᱢᱤᱫ ᱠᱮ ᱢᱤᱫ ᱜᱩᱱᱴᱷᱤ ᱤᱠᱷᱲᱩᱢᱚᱜ ᱟᱨ ᱢᱤᱫ ᱠᱮ ᱢᱤᱫ ᱟᱞᱟᱝ ᱫᱚ ᱡᱮᱢᱚᱱ ᱱᱚᱣᱟ ᱠᱚ ᱟᱸᱜᱚᱪ ᱡᱮ ᱵᱟᱵᱟᱣᱟᱜ ᱢᱚᱦᱤᱢᱟ ᱞᱟᱹᱜᱤᱫ ᱡᱤᱥᱩ ᱠᱷᱨᱤᱥᱴ ᱜᱮ ᱯᱨᱚᱵᱷᱩ ᱠᱟᱱᱟ ᱢᱮᱱᱛᱮ᱾ ᱢᱟᱹᱛᱤᱭᱟᱜ ᱵᱷᱟᱹᱜᱤ ᱥᱚᱢᱵᱟᱫ 21 ᱨᱮᱭᱟᱜ 28 ᱠᱷᱚᱱ 32 ᱦᱟᱹᱴᱤᱧ ᱦᱟᱹᱵᱤᱡ᱾ ᱟᱯᱮ ᱫᱚ ᱪᱮᱫ ᱞᱮᱠᱟ ᱯᱮ ᱵᱩᱡᱷᱟᱹᱣᱮᱫ ᱠᱟᱱᱟ? ᱢᱤᱫ ᱦᱚᱲ ᱨᱮᱱ ᱵᱟᱨᱭᱟ ᱦᱚᱯᱚᱱ ᱠᱤᱱ ᱛᱟᱦᱮᱸ ᱠᱟᱱ ᱛᱟᱭᱟ᱾ ᱩᱱᱤ ᱫᱚ ᱯᱟᱹᱦᱤᱞ ᱴᱷᱮᱱ ᱥᱮᱱ ᱠᱟᱛᱮ ᱢᱮᱛᱟᱫᱮᱭᱟ, "ᱵᱮᱴᱟ, ᱛᱤᱦᱤᱧ ᱫᱚ ᱫᱟᱜᱽ ᱵᱟᱜᱽᱣᱟᱱ ᱨᱮ ᱠᱟᱹᱢᱤ ᱞᱟᱹᱜᱤᱫ ᱪᱟᱞᱟᱜ ᱢᱮ᱾" ᱦᱚᱯᱚᱱ ᱫᱚᱭ ᱨᱚᱲ ᱨᱩᱣᱟᱹᱲ ᱠᱮᱫᱟ, "ᱤᱧ ᱫᱚ ᱵᱟᱹᱧ ᱪᱟᱞᱟᱜᱼᱟ᱾" ᱢᱮᱱᱠᱷᱟᱱ ᱛᱟᱭᱚᱢ ᱛᱮ ᱢᱚᱱᱮ ᱟᱹᱪᱩᱨᱮᱱ ᱛᱟᱭ ᱛᱮ ᱩᱱᱤ ᱫᱚᱭ ᱪᱟᱞᱟᱣᱮᱱᱟ᱾ ᱫᱚᱥᱟᱨᱤᱡ ᱴᱷᱮᱱᱮ ᱥᱮᱱ ᱠᱟᱛᱮ ᱚᱱᱟ ᱜᱮ ᱢᱮᱛᱟᱫᱮᱭᱟ᱾ ᱩᱱᱤ ᱨᱚᱲ ᱨᱩᱣᱟᱹᱲ ᱠᱮᱫᱟ, "ᱦᱮᱸ ᱵᱟᱵᱟ, ᱪᱟᱞᱟᱜ ᱜᱤᱭᱟᱹᱧ᱾" ᱢᱮᱱᱠᱷᱟᱱ ᱩᱱᱤ ᱫᱚ ᱵᱟᱭ ᱪᱟᱞᱟᱣ ᱞᱮᱱᱟ᱾ ᱟᱫᱚ ᱱᱩᱠᱤᱱ ᱵᱟᱨ ᱵᱚᱭᱦᱟ ᱢᱩᱫᱽᱨᱮ ᱚᱠᱚᱭᱴᱟᱜ ᱟᱯᱟᱛᱟᱜ ᱢᱚᱱ ᱫᱚᱭ ᱯᱩᱨᱟᱹᱣ ᱠᱮᱫᱟ? ᱩᱱᱠᱩ ᱫᱚᱠᱚ ᱨᱚᱲ ᱨᱩᱣᱟᱹᱲ ᱠᱮᱫᱟ, "ᱯᱟᱹᱦᱤᱞᱤᱡ ᱜᱮ᱾" ᱡᱤᱥᱩ ᱫᱚᱭ ᱢᱮᱛᱟᱜ ᱠᱚᱣᱟ, "ᱥᱟᱹᱨᱤᱱᱟᱜ ᱜᱤᱧ ᱢᱮᱛᱟᱯᱮ ᱠᱟᱱᱟ, ᱢᱟᱹᱥᱩᱞ ᱩᱴᱷᱟᱹᱣ ᱠᱚ ᱟᱨ ᱢᱩᱥᱤᱢᱵᱤ ᱠᱚᱫᱚ ᱤᱥᱥᱚᱨᱟᱜ ᱨᱟᱡᱚᱥᱴᱨᱤ ᱛᱮ ᱟᱯᱮ ᱠᱷᱚᱱ ᱞᱟᱦᱟ ᱠᱚ ᱵᱚᱞᱚᱜᱼᱟ᱾ ᱮᱱᱛᱮ ᱡᱚᱦᱚᱱ ᱫᱚ ᱫᱷᱚᱨᱚᱢ ᱦᱚᱨ ᱩᱫᱩᱜ ᱟᱯᱮᱭᱮ ᱦᱮᱡ ᱞᱮᱱᱟ, ᱟᱨ ᱩᱱᱤ ᱫᱚ ᱵᱟᱯᱮ ᱯᱟᱹᱛᱭᱟᱹᱣ ᱟᱫᱮᱭᱟ, ᱢᱮᱱᱠᱷᱟᱱ ᱢᱟᱹᱥᱩᱞ ᱩᱴᱷᱟᱹᱣ ᱠᱚ ᱟᱨ ᱢᱩᱥᱟᱹᱢᱵᱤ ᱠᱚ ᱫᱚᱠᱚ ᱯᱟᱹᱛᱭᱟᱹᱣ ᱟᱫᱮᱭᱟ᱾ ᱟᱨ ᱟᱯᱮ ᱫᱚ ᱱᱚᱣᱟ ᱧᱮᱞ ᱠᱟᱛᱮ ᱨᱮᱦᱚᱸ ᱛᱟᱭᱚᱢ ᱛᱮ ᱢᱚᱱ ᱵᱟᱯᱮ ᱟᱹᱪᱩᱨ ᱞᱮᱫ ᱛᱟᱯᱮᱭᱟ, ᱡᱮᱢᱚᱱ ᱩᱱᱤ ᱨᱮᱯᱮ ᱯᱟᱹᱛᱭᱟᱹᱣ᱾" ᱛᱮᱦᱮᱧᱟᱜ ᱤᱥᱥᱚᱨᱟᱜ ᱠᱟᱛᱷᱟ ᱫᱚ ᱱᱤᱭᱟᱹ ᱜᱮ, ᱢᱟ ᱠᱷᱨᱤᱥᱴᱟᱜ ᱫᱩᱞᱟᱹᱲ ᱨᱮ ᱨᱟᱹᱥᱠᱟᱹ ᱛᱮ ᱡᱚ ᱵᱟᱦᱟᱜ ᱯᱮ᱾ ᱟᱢᱮᱱ᱾ ᱡᱤᱥᱩ, ᱡᱤᱥᱩ, ᱟᱢᱟᱜ ᱫᱩᱞᱟᱹᱲ ᱛᱤᱱᱟᱹᱜ ᱥᱚᱨᱚᱥ, ᱟᱢᱟᱜ ᱠᱟᱛᱷᱟ ᱛᱮ ᱤᱧᱟᱜ ᱢᱚᱱᱮ ᱥᱚᱵᱚᱥ᱾ ᱫᱷᱤᱨᱤ ᱞᱮᱠᱟ ᱠᱮᱴᱮᱡ ᱢᱚᱱᱮ ᱤᱧᱟᱜ, ᱟᱢᱟᱜ ᱫᱩᱞᱟᱹᱲ ᱛᱮ ᱡᱤᱥᱩ ᱜᱟᱞᱟᱣᱮᱱ ᱛᱤᱧ᱾ ᱞᱟᱥᱮᱨ ᱛᱟᱲᱣᱟ᱾